ᱛᱚ ᱡᱚᱛᱚ ᱠᱚᱜᱮ ᱡᱚᱦᱟᱨ, ᱟᱨ ᱢᱤᱫᱴᱮᱱ ᱱᱟᱣᱟ ᱵᱞᱚᱜ ᱨᱮ ᱥᱟᱹᱜᱩᱱ ᱫᱟᱨᱟᱢ᱾ ᱟᱥᱟᱭᱟᱹᱧ ᱵᱮᱥ ᱜᱮᱭᱟ ᱯᱮ ᱟᱨ ᱟᱞᱮ ᱦᱚᱸᱞᱮ ᱵᱮᱥ ᱜᱮᱭᱟ᱾ ᱟᱨ ᱦᱮᱡ ᱦᱩᱭ ᱠᱟᱱᱟ ᱜᱚᱜᱚ ᱛᱟᱠᱚ ᱴᱷᱮᱱ᱾ ᱟᱨ ᱛᱤᱦᱤᱧ ᱫᱚ ᱯᱩᱨᱟᱹ ᱩᱫ ᱠᱚ ᱦᱟᱞᱟᱝ ᱟᱹᱜᱩᱭᱮᱫ ᱠᱟᱱᱟ ᱦᱚᱲ ᱟᱹᱛᱩ ᱠᱚᱨᱮᱱ᱾ ᱛᱚ ᱟᱞᱮ ᱦᱚᱸ ᱱᱤᱛᱚᱜ ᱫᱚ ᱪᱟᱞᱟᱜ ᱠᱟᱱᱟᱞᱮ ᱚᱱᱛᱮ ᱜᱮ ᱩᱫ ᱥᱮᱸᱫᱽᱨᱟ ᱥᱮᱫ ᱜᱮ᱾ ᱟᱫᱚ ᱦᱟᱸᱜ ᱞᱮ, ᱦᱮᱸ? ᱧᱟᱢ ᱟᱞᱮ ᱦᱟᱸᱜ ᱥᱮ ᱵᱟᱝ ᱚᱱᱛᱮ ᱨᱮ᱾ ᱠᱟᱦᱟᱸ ᱫᱤᱫᱤ ᱦᱟᱹᱱᱤ᱾ ᱟᱨ ᱦᱚᱞᱟ ᱢᱟ ᱡᱷᱩᱸᱜᱩᱭ ᱯᱷᱩᱸᱜᱩᱭ ᱟᱭᱢᱟ ᱰᱷᱮᱨ ᱜᱤᱫᱽᱨᱟᱹ ᱠᱚᱞᱮ ᱡᱚᱛᱚ ᱦᱚᱲ ᱞᱮ ᱪᱟᱞᱟᱣ ᱞᱮᱱᱟ, ᱛᱚ ᱛᱤᱦᱤᱧ ᱫᱚ ᱟᱞᱮ ᱮᱥᱠᱟᱨ ᱞᱮ ᱪᱟᱞᱟᱜ ᱠᱟᱱᱟ, ᱢᱮᱱ ᱫᱟᱞᱮ ᱰᱷᱮᱨ ᱧᱚᱜ ᱵᱚ ᱦᱟᱞᱟᱝ ᱜᱮᱭᱟ᱾ ᱱᱚᱛᱮ ᱠᱷᱚᱡ ᱵᱮᱱ ᱡᱚᱜᱟᱲ ᱤᱫᱤ ᱡᱚᱱᱟᱜ ᱠᱟᱱᱟ ᱩᱫ ᱦᱚᱴᱚᱨ ᱞᱟᱹᱜᱤᱫ᱾ ᱛᱤᱱᱟᱹᱜ ᱪᱚ ᱵᱚ ᱧᱟᱢ ᱦᱟᱸᱜ ᱞᱮᱠᱟ᱾ ᱨᱟᱥᱛᱟ ᱟᱫ ᱱᱟ? ᱦᱮᱸ? ᱱᱚᱣᱟᱴᱟᱜ ᱛᱮᱫᱚ ᱵᱟᱵᱚ ᱦᱮᱡ ᱵᱟᱲᱟᱜ ᱠᱟᱱ ᱛᱟᱦᱮᱱᱟ ᱦᱟᱱᱟᱛᱮ, ᱟᱨ ᱱᱚᱰᱮ ᱵᱚᱞᱚ ᱥᱟᱶ ᱛᱮᱜᱮ ᱞᱮ ᱟᱫ ᱱᱟ ᱰᱟᱦᱟᱨ᱾ ᱜᱟᱡᱟᱲ ᱜᱮᱭᱟ, ᱦᱟᱱᱟᱴᱟᱜ ᱜᱟᱡᱟᱲ ᱜᱮᱭᱟ᱾ ᱦᱟᱱᱟᱴᱟᱜ ᱜᱟᱡᱟᱲ ᱜᱮᱭᱟ? ᱟᱫᱚ ᱢᱟᱥᱤ ᱟᱹᱭᱩᱨᱮᱫ ᱞᱤᱧᱟ ᱟᱨᱦᱚᱸ᱾ ᱜᱩᱭᱩᱝ ᱵᱚᱞᱚᱜ ᱦᱩᱭᱩᱜ ᱠᱟᱱᱟ, ᱩᱱᱟᱹᱜ ᱜᱟᱡᱟᱲ ᱪᱟᱵᱟᱣ ᱠᱟᱱᱟ᱾ ᱟᱹᱰᱤ ᱵᱤᱨ ᱜᱮᱭᱟ ᱟᱞᱮ ᱥᱮᱫ ᱦᱚᱸ ᱚᱱᱠᱟ᱾ ᱮᱠᱫᱚᱢ ᱵᱟᱲᱜᱮ, ᱚᱲᱟᱜ ᱵᱟᱲᱜᱮ ᱟᱨ ᱵᱟᱲᱜᱮ ᱢᱩᱪᱟᱹᱫ ᱠᱷᱚᱡ ᱜᱮ ᱵᱤᱨ᱾ ᱛᱤᱦᱤᱧ ᱫᱚ ᱯᱟᱹᱦᱤᱞ ᱫᱚ ᱤᱧ ᱜᱤᱧ ᱧᱟᱢ ᱠᱮᱫ ᱛᱟᱞᱮᱭᱟ ᱩᱫ᱾ ᱪᱚᱞᱚ, ᱚᱱᱟ ᱟᱨᱟᱜ ᱩᱫ᱾ ᱩᱫ ᱜᱮ ᱵᱟᱹᱧ ᱧᱟᱢᱟ ᱵᱟᱠᱷᱟᱡ ᱤᱧ, ᱟᱨ ᱛᱤᱦᱤᱧ ᱫᱚ ᱤᱧ ᱜᱤᱧ ᱧᱟᱢ ᱞᱮᱫ ᱠᱮᱫᱟ ᱯᱩᱨᱟᱹ ᱠᱩᱥᱤ᱾ ᱵᱟᱨᱮ ᱠᱮᱴᱮᱡ ᱜᱮᱭᱟ ᱚᱱᱮ᱾ ᱛᱤᱦᱤᱧ ᱜᱮ ᱤᱧ ᱧᱟᱢ ᱠᱮᱫᱟ, ᱦᱚᱞᱟ ᱥᱟᱯᱷᱟ ᱡᱟᱭᱜᱟ ᱨᱮ ᱧᱟᱢᱚᱜ ᱠᱷᱟᱡ ᱫᱚ ᱟᱹᱰᱤ ᱠᱩᱥᱤ ᱟᱹᱭᱠᱟᱹᱜᱼᱟ᱾ ᱟᱨ ᱵᱟᱠᱷᱟᱡ ᱫᱚ ᱜᱟᱡᱟᱲ ᱥᱮᱫ ᱵᱚᱞᱚᱜ ᱦᱩᱭᱩᱜᱼᱟ᱾ ᱱᱚᱣᱟ ᱫᱚ ᱵᱟᱹᱲᱤᱡ ᱜᱮᱭᱟ, ᱚᱱᱮ ᱟᱹᱰᱤ ᱢᱚᱡᱽ ᱵᱟᱠᱷᱟᱡ ᱪᱮᱛᱟᱱ ᱢᱟ᱾ ᱞᱟᱢᱵᱟᱣ ᱱᱟ, ᱫᱟᱜ ᱮᱫ ᱠᱟᱱᱟ ᱥᱮ ᱯᱩᱨᱟᱹ, ᱛᱚ ᱯᱩᱨᱟᱹ ᱚᱱᱮ ᱚᱱᱠᱟ ᱞᱟᱢᱵᱟᱣ ᱪᱟᱵᱟᱣ ᱠᱟᱱᱟ ᱩᱫ ᱫᱚ᱾ ᱞᱟᱢᱡᱟᱜ ᱟᱠᱚ ᱫᱚ ᱦᱟᱝ? ᱵᱟᱝ ᱞᱟᱢᱡᱟᱜᱼᱟ᱾ ᱴᱷᱤᱠ ᱜᱮᱭᱟ? ᱠᱮᱴᱮᱡ ᱜᱮᱭᱟ᱾ ᱧᱮᱞ ᱦᱚᱸ ᱤᱧ ᱫᱚ ᱞᱟᱹᱴᱩ ᱡᱷᱚᱞᱟᱧ ᱟᱹᱜᱩ ᱠᱟᱫᱟ᱾ ᱟᱨ ᱛᱤᱱᱟᱹᱜ ᱜᱟᱱ ᱱᱚᱰᱮ ᱩᱫ ᱢᱮᱱᱟᱜ ᱛᱤᱧᱟᱹ, ᱵᱟᱨᱭᱟ ᱯᱮᱭᱟ᱾ ᱠᱷᱟᱹᱞᱤ ᱞᱮ ᱦᱚᱦᱚ ᱵᱟᱲᱟᱜ ᱠᱟᱱᱟ, "ᱚᱠᱟᱭ ᱱᱟᱵᱮᱱ, ᱚᱠᱟᱭ ᱱᱟᱵᱮᱱ?" ᱟᱫᱚ ᱠᱟᱱᱟᱞᱮ᱾ ᱞᱮᱠᱟ ᱫᱚ ᱦᱚᱸᱜᱼᱚᱭ ᱱᱚᱝᱠᱟ ᱦᱟᱸᱰᱮ ᱱᱟᱸᱰᱮ ᱦᱚᱸᱰᱮ ᱧᱟᱢ ᱠᱟᱫᱟ ᱤᱧ ᱦᱚᱸ ᱯᱮᱭᱟ᱾ ᱦᱟᱱᱛᱮ ᱨᱮ ᱢᱚᱥᱤ ᱧᱟᱢ ᱠᱟᱜᱼᱟ, ᱚᱱᱮ ᱚᱱᱠᱟ ᱯᱩᱨᱟᱹ ᱥᱟ ᱥᱟᱛᱮ ᱥᱮᱸᱫᱽᱨᱟᱭ ᱦᱩᱭᱩᱜ ᱠᱟᱱᱟ ᱩᱫ᱾ ᱚᱱᱠᱟ ᱪᱷᱟᱲᱟ ᱦᱩᱭᱩᱜᱼᱟ, ᱢᱮᱱᱟᱠᱚ ᱵᱟᱭᱟᱨ ᱠᱟᱰᱟ ᱠᱚ ᱛᱟᱦᱮᱱᱟ ᱪᱤᱞᱤ ᱠᱚᱪᱚ, ᱟᱫᱚ ᱚᱱᱟᱛᱮ ᱛᱤ ᱛᱮᱫᱚ ᱵᱟᱠᱚ ᱚᱱᱠᱟᱭᱟ ᱱᱚᱝᱠᱟ᱾ ᱟᱨ ᱤᱧ ᱧᱟᱢ ᱠᱮᱫᱟ᱾ ᱧᱟᱢ ᱠᱮᱫᱟ᱾ ᱤᱧ ᱫᱚ ᱟᱵᱮᱱᱟᱜ ᱨᱮᱭᱟᱜ ᱟᱫᱷᱟᱧ ᱧᱟᱢ ᱠᱟᱜᱼᱟ᱾ ᱟᱨ ᱪᱤᱠᱟ? ᱟᱹᱰᱤ ᱰᱷᱮᱨ᱾ ᱟᱹᱰᱤ ᱰᱷᱮᱨ ᱦᱩᱭᱱᱟ, ᱯᱩᱨᱟᱹ ᱯᱷᱨᱮᱥ ᱯᱷᱨᱮᱥ ᱚᱱᱮ᱾ ᱦᱮᱸ, ᱱᱚᱸᱰᱮ ᱠᱷᱚᱡ ᱫᱚ ᱢᱚᱥᱤᱭᱟᱜ ᱫᱚ ᱚᱱᱮ ᱵᱟᱨ ᱠᱷᱟᱞᱟ ᱩᱵ ᱦᱩᱭᱱᱟ᱾ ᱟᱨ ᱦᱟᱹᱱᱤ ᱦᱟᱱᱛᱮ ᱨᱮ ᱠᱟᱦᱟ ᱫᱤᱫᱤ᱾ ᱟᱨ ᱤᱧᱟᱹᱜ ᱫᱚ ᱪᱚᱞᱚ ᱚᱲᱟᱜ ᱨᱮ ᱥᱮᱱ ᱠᱟᱛᱮ ᱤᱧ ᱧᱮᱞ ᱦᱚᱪᱚ ᱵᱚᱱᱟ ᱛᱤᱱᱟᱹᱜ ᱤᱧ ᱦᱟᱞᱟᱝ ᱠᱮᱫᱟ᱾ ᱦᱟᱞᱟᱝ ᱵᱷᱟᱜᱟᱣ ᱱᱟᱞᱮ, ᱱᱚᱣᱟ ᱠᱚᱨᱮᱱᱟᱜ ᱫᱚᱠᱚ ᱦᱟᱞᱟᱝ ᱠᱮᱫᱟ ᱦᱟᱱᱮ ᱟᱞᱮ ᱚᱲᱟᱜ ᱥᱮᱫ ᱞᱟᱛᱟᱨ ᱨᱮᱭᱟᱜ ᱡᱟᱞᱮ ᱧᱟᱢ ᱵᱟᱲᱟ ᱠᱮᱫᱟ, ᱟᱨ ᱱᱚᱛᱮ ᱫᱚ ᱵᱟᱞᱮ ᱧᱟᱢ ᱞᱮᱫᱟ᱾ ᱱᱚᱣᱟ ᱫᱚ ᱡᱟᱦᱮᱨ ᱠᱟᱱᱟ ᱟᱞᱮ ᱴᱷᱮᱭᱟᱜ, ᱱᱚᱣᱟ ᱡᱟᱦᱮᱨ ᱨᱮᱜᱮ ᱠᱚ ᱩᱵ ᱧᱟᱢᱚᱜᱼᱟ᱾ ᱦᱳᱭ, ᱱᱚᱣᱟ ᱫᱚ ᱯᱩᱨᱟᱹ ᱡᱟᱦᱟᱸ ᱠᱚᱨᱮᱱᱟᱜ ᱢᱟᱠᱚ ᱵᱚᱱᱰᱨᱤ ᱵᱟᱲᱟ ᱠᱟᱫᱟ, ᱢᱮᱱᱠᱷᱟᱱ ᱟᱞᱮ ᱴᱷᱮᱭᱟᱜ ᱫᱚ ᱵᱟᱝ ᱵᱚᱱᱰᱨᱤ ᱦᱚᱸ, ᱚᱱᱠᱟ ᱠᱷᱩᱞᱟᱹ ᱜᱮᱭᱟ᱾ ᱯᱟᱥᱮ ᱞᱮᱠᱟ ᱛᱮᱵᱚ ᱪᱟᱞᱟᱜᱼᱟ᱾ ᱟᱯᱟᱱ ᱟᱹᱯᱤᱱ ᱞᱮ ᱟᱹᱜᱩᱭᱮᱫ ᱛᱟᱞᱮᱭᱟ ᱵᱚᱞᱮ, ᱤᱧᱟᱹᱜ ᱫᱚ ᱱᱚᱜᱼᱚᱭ ᱡᱷᱚᱞᱟ ᱨᱮ ᱱᱚᱜᱼᱚᱭ, ᱩᱱᱠᱤᱱᱟᱜ ᱫᱚ ᱠᱷᱟᱞᱟ ᱨᱮ ᱢᱮᱱᱟᱜᱼᱟ᱾ ᱧᱮᱞ ᱛᱤᱧ ᱢᱮᱥᱮ, ᱡᱚᱢ ᱩᱫ ᱠᱟᱱ ᱛᱟᱢᱟ ᱥᱮ ᱵᱟᱝ? ᱟᱨ ᱱᱩᱠᱤᱱ ᱫᱤᱫᱤ ᱛᱟᱹᱠᱤᱱ ᱫᱚ ᱟᱨᱦᱚᱸ ᱟᱹᱜᱩᱣᱟᱫ ᱞᱮ ᱛᱟᱦᱮᱸᱫ ᱠᱚ, ᱚᱱᱟ ᱠᱤᱱ ᱥᱟᱯᱷᱟᱭ ᱦᱟᱛᱟᱲᱮᱫ ᱠᱟᱱᱟ᱾ ᱥᱟᱯᱷᱟ ᱞᱟᱸᱜᱟ ᱟᱵᱚ ᱛᱮᱦᱮᱧ ᱫᱚ᱾ ᱢᱟ ᱜᱚ᱾ ᱟᱨᱮ ᱵᱟᱹᱵᱩ, ᱚᱠᱟ ᱠᱷᱚᱱ ᱦᱮᱡ ᱜᱚᱫ ᱮᱱᱟ? ᱫᱮᱠᱷᱚ, ᱮ ᱵᱮᱴᱟ, ᱚᱱᱟᱨᱮ ᱤᱧ ᱦᱟᱞᱟᱝᱟᱜ ᱢᱟᱥᱨᱩᱢ ᱦᱮᱱᱟᱜᱼᱟ, ᱩᱰᱩᱠ ᱛᱟᱞᱟᱝ ᱢᱮᱥᱮ᱾ ᱯᱩᱨᱟᱹᱭᱮᱱ ᱛᱟᱢᱟ? ᱦᱟᱱᱮ ᱨᱮ ᱢᱟᱨᱟᱝ ᱜᱚᱣᱟᱜ ᱫᱚ ᱟᱭᱢᱟ ᱰᱷᱮᱨ ᱛᱟᱭᱟ᱾ ᱟᱨ ᱪᱩᱱᱟᱹ ᱠᱷᱟᱛᱲᱟ ᱪᱟᱯᱚᱞ ᱫᱚᱢ ᱠᱩᱴᱩᱝ ᱜᱮᱫ ᱛᱟᱢ ᱫᱚ᱾ ᱚᱱᱟ ᱫᱚ ᱤᱧᱟᱹᱜ ᱠᱟᱱᱟ, ᱧᱮᱞ ᱞᱮᱛᱤᱧ ᱯᱮ ᱤᱧᱟᱹᱜ᱾ ᱢᱟᱥᱮᱭᱟᱜ ᱫᱚ ᱵᱟᱨ ᱠᱷᱟᱞᱟᱜ ᱛᱟᱭᱟ᱾ ᱤᱧᱟᱹᱜ ᱜᱮ ᱡᱚᱛᱚ ᱠᱷᱚᱡ ᱠᱚᱢ ᱮᱱᱟ᱾ ᱡᱚᱢ ᱩᱵ ᱠᱟᱱᱟ ᱥᱮ ᱵᱟᱝᱟ? ᱦᱮᱸ? Hi guys. Hi guys, ᱵᱟᱵᱩᱭ ᱢᱮᱱᱫᱟ ᱦᱟᱭ ᱜᱟᱭᱥ᱾ ᱵᱟᱵᱩ ᱱᱤᱭᱟᱹ ᱥᱮᱴᱮᱨᱚ, ᱟᱨ ᱱᱤᱛᱚᱜ ᱫᱚ ᱦᱩᱭᱩᱜ ᱠᱟᱱᱟ ᱟᱹᱭᱩᱵ ᱵᱮᱞᱟ ᱚᱠᱛᱮ᱾ ᱟᱨ ᱩᱫ ᱥᱮᱸᱫᱽᱨᱟ ᱵᱟᱲᱟ ᱦᱮᱡ ᱠᱟᱛᱮ ᱠᱷᱚᱱ ᱚᱱᱟ ᱠᱚᱜᱮ ᱥᱟᱞᱟ ᱵᱟᱲᱟ ᱦᱩᱭᱩᱜ ᱠᱟᱱ ᱛᱟᱦᱮᱱᱟ᱾ ᱯᱷᱤᱨ ᱫᱟᱠᱟ ᱩᱛᱩ ᱤᱥᱤᱱ ᱛᱚ ᱩᱱ ᱥᱚᱢᱚᱭ ᱵᱷᱤᱰᱤᱭᱳ ᱵᱟᱝ ᱵᱮᱱᱟᱣ ᱦᱩᱭ ᱞᱮᱱᱟ, ᱥᱤᱫᱷᱟᱹ ᱱᱤᱛᱚᱜ ᱤᱧ ᱵᱮᱱᱟᱣᱮᱫ ᱠᱟᱱᱟ᱾ ᱟᱨ ᱱᱤᱛᱚᱜ ᱫᱚᱞᱮ ᱨᱮᱰᱤ ᱠᱟᱱᱟ ᱵᱚᱞ ᱮᱱᱮᱡ ᱧᱮᱞ ᱞᱮ ᱪᱟᱞᱟᱜ ᱞᱟᱹᱜᱤᱫ᱾ ᱱᱚᱰᱮ ᱟᱞᱮ ᱴᱷᱮᱡ ᱜᱮ ᱵᱚᱞ ᱮᱱᱮᱡ ᱦᱩᱭᱩᱜ ᱠᱟᱱᱟ᱾ ᱟᱞᱮ ᱢᱟ ᱵᱩᱡᱽ ᱦᱚᱸ ᱵᱟᱞᱮ ᱵᱩᱡᱽ ᱠᱟᱫ ᱛᱟᱦᱮᱸᱫ, ᱮᱭᱥᱮ ᱜᱮᱞᱮ ᱦᱮᱡ ᱞᱮᱱᱟ᱾ ᱟᱨ ᱱᱚᱰᱮ ᱦᱮᱡ ᱠᱟᱛᱮ ᱜᱮᱞᱮ ᱵᱟᱰᱟᱭ ᱠᱟᱱᱟ ᱵᱚᱞ ᱮᱱᱮᱡ ᱦᱩᱭᱩᱜ ᱠᱟᱱᱟ᱾ ᱛᱚ ᱚᱱᱛᱮ ᱧᱮᱞ ᱜᱮ, ᱚᱱᱟ ᱧᱮᱞ ᱜᱮ ᱱᱤᱛᱚᱜ ᱪᱟᱞᱟᱜ ᱦᱩᱭᱩᱜ ᱠᱟᱱᱟ᱾ ᱱᱟᱱᱟ ᱛᱟᱠᱚ ᱦᱚᱦᱚ ᱟᱠᱚ ᱢᱮ ᱫᱩ᱾ ᱢᱟᱱᱚᱡᱽ ᱦᱮᱡ ᱮᱱᱟ, ᱟᱞᱮ ᱤᱫᱤ ᱦᱮᱡ ᱴᱷᱤᱠ ᱠᱟᱱᱟᱭ ᱱᱩᱭ᱾ ᱚᱱᱟ ᱵᱚᱞ ᱮᱱᱮᱡ ᱧᱮᱞ ᱵᱚᱱ ᱪᱟᱞᱟᱜᱼᱟ ᱱᱤᱛᱚᱜ ᱫᱚ᱾ ᱢᱟᱢᱢᱤ᱾ ᱚᱸᱰᱮ ᱠᱟᱹᱯᱩ ᱟᱨ ᱪᱮᱫ ᱦᱟᱸᱜ ᱧᱟᱢᱚᱜᱼᱟ? ᱢᱟᱢᱢᱤ᱾ ᱵᱷᱩᱴ ᱟᱛᱟ᱾ ᱵᱷᱩᱴ ᱟᱛᱟ᱾ ᱚᱸᱰᱮ ᱵᱚᱱ ᱡᱚᱢ ᱟᱹᱜᱩᱭᱟ᱾ ᱟᱨ ᱚᱱᱛᱮ ᱨᱮ ᱢᱚᱥᱤ ᱫᱚ ᱯᱩᱨᱟᱹ ᱮᱠᱫᱚᱢ ᱥᱟᱡᱟᱣ ᱥᱟᱯᱲᱟᱣ ᱠᱟᱱ ᱛᱟᱞᱮᱭᱟ᱾ ᱟᱵᱟᱨᱮ ᱵᱟᱦᱟ ᱠᱚᱭ ᱞᱟᱜᱟᱣ ᱠᱮᱫ ᱫᱚ ᱢᱟᱥᱤ ᱢᱟ᱾ ᱪᱚᱞᱚ, ᱫᱮᱡ ᱪᱟᱞᱟᱜ ᱵᱚᱱ ᱚᱸᱰᱮ ᱦᱟᱹᱵᱤᱡ᱾ ᱟᱵᱚ ᱟᱹᱛᱩ ᱠᱩᱞᱦᱤ ᱚᱸᱰᱮ ᱢᱳᱲ ᱦᱟᱹᱵᱤᱡ᱾ ᱠᱚ ᱡᱷᱟᱝᱨᱟᱹ ᱯᱩᱝᱨᱟᱹ ᱟᱭᱢᱟ ᱰᱷᱮᱨ ᱟᱞᱮ ᱫᱚ᱾ ᱪᱚᱞᱚ, ᱟᱨ ᱟᱹᱰᱤ ᱠᱷᱟᱛᱨᱟ ᱟᱞᱮ ᱥᱮᱭᱟᱜ ᱨᱳᱰ, ᱱᱚᱣᱟ ᱮᱴᱟᱜ ᱱᱟᱠᱷᱟ ᱛᱮᱞᱮ ᱪᱟᱞᱟᱜ ᱠᱟᱱᱟ᱾ ᱦᱚᱸᱜᱼᱚᱭ ᱡᱚᱛᱚ ᱢᱟᱹᱭᱞᱟᱹ ᱪᱟᱵᱟᱭᱮᱱ ᱛᱟᱢᱟ, ᱟᱹᱰᱤ ᱵᱚᱛᱚᱨ ᱦᱚᱸ ᱚᱱᱠᱟ ᱨᱳᱰ᱾ ᱛᱷᱚᱲᱟ ᱡᱷᱟᱹᱞ ᱤᱧ ᱠᱷᱟᱣᱟ, ᱦᱟᱱᱛᱮ ᱫᱚ ᱢᱚᱡᱽ ᱜᱮᱭᱟ ᱟᱨᱦᱚᱸ᱾ ᱪᱚᱞᱚ, ᱪᱚᱞᱚ᱾ ᱛᱮᱠᱚ ᱥᱮᱨᱮᱧᱮᱫ ᱠᱟᱱᱟ᱾ ᱟᱨ ᱮᱱᱛᱮ ᱨᱮ ᱣᱮᱞᱠᱚᱢ ᱦᱩᱭᱩᱜ ᱠᱟᱱᱟ ᱢᱩᱠᱷᱭᱟᱹ ᱚᱛᱤᱛᱷᱤᱭᱟᱜ᱾ ᱨᱮᱠᱚ ᱛᱤᱸᱜᱩᱭᱮᱱ ᱛᱟᱞᱮᱭᱟ ᱟᱞᱮᱭᱟᱜ ᱯᱟᱨᱴᱤ᱾ ᱵᱮᱝ ᱜᱮᱵᱮᱱ ᱟᱫᱚ ᱟᱞᱮ ᱢᱟ ᱟᱞᱮ ᱚᱲᱟᱜ ᱠᱟᱱ᱾ ᱛᱚ ᱱᱚᱜᱼᱚᱭ ᱯᱷᱟᱭᱱᱟᱞ ᱢᱮᱪ ᱪᱟᱹᱞᱩ ᱟᱠᱟᱱᱟ, ᱢᱤᱫᱴᱮᱡ ᱫᱚ ᱫᱷᱚᱨᱚᱢᱯᱩᱨ ᱟᱹᱛᱩ ᱨᱮᱱ ᱟᱨ ᱢᱤᱫᱴᱮᱡ ᱫᱚ ᱯᱟᱹᱲᱤᱭᱟᱹᱲ᱾ ᱟᱢ ᱚᱠᱟᱴᱟᱜ ᱵᱟᱵᱩᱢ ᱦᱟᱛᱟᱣ ᱠᱮᱫ ᱠᱚᱣᱟ? ᱦᱮᱸ? देखने दो कौन अच्छा खेलेगा ना। चलो। मेरे पहुंचते पहुंचते खत्म हो जाएगी। इतना स्लो। ᱟᱨ ᱱᱤᱛᱚᱜ ᱫᱚ ᱦᱟᱱᱮ ᱟᱞᱮ ᱫᱚᱞᱮ ᱵᱟᱹᱜᱤ ᱦᱚᱴᱚᱣᱟᱜ ᱠᱟᱱᱟ ᱵᱚᱞ ᱮᱱᱮᱡ ᱴᱟᱺᱰᱤ ᱫᱚ, ᱯᱩᱨᱟᱹ ᱵᱷᱤᱲ ᱟᱨ ᱫᱩᱲᱩᱵ ᱨᱮᱭᱟᱜ ᱦᱚᱸ ᱟᱹᱰᱤ ᱠᱚᱥᱴᱚ᱾ ᱵᱟᱭ ᱵᱟᱭ ᱠᱷᱮᱞ ᱫᱚ ᱢᱤᱫᱴᱮᱡ ᱮᱱᱮᱡ ᱞᱮ ᱧᱮᱞ ᱠᱮᱫᱟ, ᱟᱨ ᱞᱮ ᱨᱩᱣᱟᱹᱲᱚᱜ ᱠᱟᱱᱟ᱾ ᱱᱩᱠᱩ ᱜᱤᱫᱽᱨᱟᱹ ᱦᱚᱸ ᱛᱤᱸᱜᱩ ᱛᱤᱸᱜᱩ ᱛᱮᱠᱚ ᱞᱟᱸᱜᱟ ᱪᱟᱵᱟᱜ ᱠᱟᱱᱟ᱾ ᱨᱩᱣᱟᱹᱲᱚᱜ ᱦᱩᱭᱩᱜ ᱠᱟᱱᱟ ᱱᱤᱛᱚᱜ ᱫᱚ᱾ ᱟᱨ ᱚᱱᱛᱮ ᱨᱮ ᱫᱚᱠᱟᱱ ᱠᱚᱠᱚ ᱞᱟᱜᱟᱣ ᱠᱟᱫᱟ ᱦᱟᱱᱮ, ᱦᱟᱱᱮ ᱦᱟᱱᱛᱮ, ᱛᱚ ᱚᱱᱛᱮ ᱪᱟᱞᱟᱜ ᱦᱩᱭᱩᱜ ᱠᱟᱱᱟ ᱱᱤᱛᱚᱜ ᱫᱚ᱾ ᱠᱷᱟᱛᱨᱟ ᱱᱚᱣᱟ ᱠᱚᱨᱮ ᱞᱚᱥᱚᱫ ᱪᱟᱵᱟ ᱟᱠᱟᱱᱟ᱾ ᱪᱚᱞᱚ, ᱮ ᱵᱟᱵᱟ, ᱵᱟᱵᱩ, ᱢᱮᱨᱟ᱾ ᱢᱟᱱᱚᱡᱽ ᱱᱚᱛᱮ ᱨᱮ ᱯᱩᱨᱛᱟ ᱛᱷᱟᱠᱟ ᱠᱟᱜᱼᱟ᱾ ᱜᱩᱞ ᱜᱩᱞᱟ᱾ ᱪᱮᱫ ᱫᱟᱜ ᱛᱮᱠᱚ ᱵᱮᱱᱟᱣᱮᱫ ᱠᱟᱱᱟ? ᱢᱚᱡᱽ ᱫᱟᱜ ᱠᱟᱱ ᱜᱮᱭᱟ? ᱦᱮᱸ, खाओ, खाओ। हाँ? अच्छा, खरीद देंगे, चलो। ᱞᱚᱞᱚ ᱜᱮᱭᱟ? ᱞᱟᱲᱮᱡ ᱮᱱᱟ᱾ ᱮᱱᱟᱝ ᱤᱧ ᱦᱟᱛᱟᱣ ᱠᱟᱜᱼᱟ᱾ ᱯᱚᱠᱚᱲᱤ ᱵᱮᱱᱟᱣ ᱦᱚᱪᱚᱭ ᱠᱟᱱᱟ ᱟᱫᱷᱟ ᱠᱤᱞᱳ᱾ ᱦᱮᱸ᱾ ᱞᱟᱹᱭ ᱢᱮᱥᱮ ᱥᱟᱢ᱾ ᱪᱮᱫ ᱠᱚ ᱪᱤᱠᱟᱹᱭ ᱠᱟᱱᱟ ᱩᱱᱠᱩ? ᱦᱟᱹᱱᱤ ᱞᱚᱞᱚ ᱞᱚᱞᱚ ᱪᱮᱫ ᱪᱚᱭ ᱪᱤᱠᱟᱹᱭ ᱠᱟᱱᱟ᱾ ᱞᱮᱱᱟ, ᱮᱭ, सब में नजर मत लगाओ, एक एक ठो लेना। ᱟᱨ ᱱᱤᱛᱚᱜ ᱫᱚᱞᱮ ᱨᱩᱣᱟᱹᱲᱚᱜ ᱠᱟᱱᱟ, ᱵᱚᱞ ᱮᱱᱮᱡ ᱧᱮᱞ ᱵᱷᱟᱜᱟᱣ ᱱᱟᱞᱮ᱾ ᱯᱩᱨᱟᱹ ᱰᱟᱦᱟᱨ ᱮᱠᱫᱚᱢ ᱫᱟᱜ ᱟᱠᱟᱫ ᱛᱮ ᱞᱚᱥᱚᱫ ᱪᱟᱵᱟᱣ ᱠᱟᱱᱟ, ᱵᱟᱵᱟᱨᱮ, ᱟᱹᱰᱤ ᱠᱚᱥᱴᱚ ᱛᱟᱲᱟᱢ ᱦᱚᱸ᱾ ᱠᱷᱚᱱ ᱚᱠᱚᱭ ᱥᱟᱵ ᱠᱮᱫᱟ ᱡᱚᱢᱟᱜ ᱫᱚ? ᱥᱟᱵ ᱠᱟᱫᱟ ᱢᱤᱫᱴᱮᱡ᱾ ᱩᱱᱤ ᱱᱟᱱᱟ ᱠᱟᱱᱟᱭ᱾ ᱥᱟᱵ ᱠᱟᱫᱟ᱾ ᱦᱮᱸ᱾ ᱟᱨ ᱢᱟᱹᱥᱤ ᱫᱚ ᱛᱮᱧᱟᱝ ᱮ ᱪᱩᱲᱤ ᱠᱮᱫᱮ ᱛᱟᱞᱮᱭᱟ᱾ ᱪᱩᱲᱤ ᱟᱨ ᱡᱷᱩᱢᱠᱟᱭ ᱦᱟᱛᱟᱣ ᱟᱫᱮᱭᱟ᱾ ᱛᱮᱧᱟᱝ ᱮ ᱦᱮᱡ ᱟᱠᱟᱱ ᱛᱮ ᱯᱚᱞᱴᱟ ᱠᱮᱫᱟ ᱢᱟᱹᱥᱤ ᱛᱟᱞᱮ ᱫᱚ᱾ ᱪᱟᱹᱴᱠᱤ ᱦᱚᱨᱚᱜ ᱠᱟᱛᱮ ᱚᱱᱠᱟᱧ ᱞᱮᱸᱡᱮᱫᱚᱜ ᱠᱟᱱᱟ, ᱵᱟᱵᱟ ᱨᱮ᱾ ᱟᱨ ᱡᱟ, ᱟᱨ ᱱᱩᱭ ᱠᱚᱲᱟ ᱫᱚ ᱥᱯᱤᱰ ᱪᱟᱞᱟᱜ ᱠᱟᱱᱟᱭ, ᱥᱩᱯᱟᱨ ᱯᱷᱟᱥᱴ᱾ आराम आराम से जाओ, गिरोगे तो फिर हो गया काम। ᱦᱮᱱᱟᱜ ᱠᱚᱜᱮᱭᱟ ᱡᱟᱢᱵᱽᱲᱩ ᱠᱚᱦᱚᱸ᱾ ᱱᱚᱜᱼᱚᱭ ᱱᱚᱝᱠᱟ ᱟᱹᱛᱩ ᱥᱮᱫ ᱠᱩᱞᱦᱤ ᱫᱚ ᱢᱚᱡᱽ ᱧᱚᱜ ᱜᱮᱭᱟ᱾ ᱛᱚᱵᱮ ᱯᱟᱠᱟ ᱨᱮ ᱛᱷᱤᱭᱟᱹ ᱛᱷᱟᱯᱮ ᱪᱟᱵᱟᱭᱮᱱᱟ ᱱᱮᱸᱰᱮ ᱜᱮ᱾ ᱟᱨ ᱱᱤᱛᱚᱜ ᱫᱚ ᱚᱲᱟᱜ ᱨᱩᱣᱟᱹᱲ ᱦᱩᱭᱱᱟ ᱵᱚᱞ ᱮᱱᱮᱡ ᱴᱟᱺᱰᱤ ᱠᱷᱚᱡ᱾ ᱞᱟᱸᱜᱟᱭᱮᱱᱟ ᱵᱮᱱ ᱥᱮ ᱪᱮᱫ ᱢᱚᱱᱳᱡᱽ? ᱞᱟᱸᱜᱟ ᱦᱩᱭᱱᱟ ᱧᱮᱞ ᱧᱮᱞ ᱡᱟ ᱛᱮᱜᱮ᱾ ᱞᱚᱥᱚᱫ ᱦᱚᱨ ᱰᱟᱦᱟᱨ, ᱚᱱᱟᱛᱮ ᱞᱟᱸᱜᱟ ᱠᱟᱱᱟ, ᱛᱷᱤᱭᱟᱹ ᱛᱷᱟᱯᱮ᱾ ᱛᱷᱤᱭᱟᱹ ᱛᱷᱟᱯᱮ᱾ ᱦᱮᱸ, ᱟᱨ ᱱᱤᱛᱚᱜ ᱫᱚ ᱤᱥᱤᱱ ᱵᱟᱲᱟᱭ ᱦᱩᱭᱩᱜᱼᱟ ᱟᱨ ᱡᱚᱢ ᱠᱟᱛᱮ ᱟᱨᱦᱚᱸ ᱚᱲᱟᱜ ᱪᱟᱞᱟᱜ ᱦᱩᱭᱩᱜᱼᱟ ᱫᱩᱢᱠᱟ ᱛᱮ ᱣᱟᱯᱟᱥ᱾ मुझे रिंग पे गिफ्ट मिला, छोटा सा कंघी। ᱵᱟᱹᱵᱩ ᱫᱚ ᱱᱟᱹᱠᱤ ᱧᱟᱢ ᱠᱟᱫᱟ, ᱟᱢ ᱫᱚ ᱪᱮᱫ ᱮᱢ ᱧᱟᱢ ᱠᱮᱫᱟ? ᱟᱢ ᱫᱚ ᱡᱤᱢᱤ? हम और वो को सेम मिला है। ᱡᱤᱢᱤ ᱟᱨ ᱥᱤᱢᱤ ᱫᱚ ᱢᱤᱫ ᱜᱮᱠᱤᱱ ᱧᱟᱢ ᱠᱮᱫᱟ, ᱵᱟᱹᱵᱩ ᱫᱚ ᱱᱟᱹᱠᱤ ᱧᱟᱢ ᱠᱟᱫᱟ, ᱱᱟᱹᱠᱤ ᱴᱷᱟᱠᱟᱣ ᱠᱟᱱᱟᱭ ᱨᱤᱝ ᱠᱷᱚᱡ᱾ ᱵᱚᱞ ᱮᱱᱮᱡ ᱴᱟᱺᱰᱤ ᱨᱮᱭᱟᱜ ᱪᱤᱯᱥ ᱠᱟᱱ ᱛᱟᱯᱮᱭᱟ ᱵᱟᱝ? ये आ रही है, इसको भी ओपन। ᱚᱱᱟ ᱦᱚᱸ ᱧᱟᱢᱚᱜᱼᱟ? पता नहीं। बलून इसमें मिलता है, देखिए, एकदम ठीक हो गया मेरा बाल। ᱯᱩᱨᱟᱹ ᱱᱟᱹᱠᱤᱭᱚᱜ ᱠᱟᱱᱟ ᱵᱮᱱ᱾ चलो जिम्मी खाते हैं। हाँ, इसमें खाते हैं। चलो। जिम्मी खा ले। ᱡᱚᱢ ᱯᱮ᱾ ᱢᱟ ᱡᱚᱢ ᱯᱮ᱾ ᱢᱮᱫ ᱞᱚᱝ᱾ ᱭᱟᱦᱤ ᱫᱚ᱾ ᱛᱚ ᱱᱤᱛᱚᱜ ᱫᱚ ᱪᱚᱞᱚ ᱥᱮᱱ ᱞᱮᱱ ᱜᱮ, ᱚᱱᱛᱮ ᱫᱟᱠᱟ ᱩᱛᱩ ᱵᱟᱲᱟᱭ ᱦᱩᱭᱩᱜᱼᱟ᱾ ᱟᱞᱚᱢ ᱠᱟ ᱵᱟᱹᱵᱩ ᱢᱮᱱ, ᱟᱨ ᱱᱤᱭᱟᱹ ᱵᱞᱚᱜ ᱦᱚᱸ ᱱᱚᱸᱰᱮ ᱜᱮ ᱢᱩᱪᱟᱹᱫ ᱠᱟᱱᱟ᱾ ᱵᱟᱭ ᱵᱟᱭ᱾ ᱵᱟᱭ ᱵᱟᱭ᱾ ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ᱾ ᱟᱨ ᱡᱟᱦᱟᱸᱭ ᱱᱚᱣᱟ ᱪᱮᱱᱮᱞ ᱨᱮᱯᱮ ᱱᱟᱣᱟ ᱜᱮᱭᱟ, ᱛᱚ ᱪᱮᱱᱮᱞ ᱥᱟᱵᱥᱠᱨᱟᱭᱤᱵ ᱜᱚᱫ ᱛᱟᱵᱚᱱ ᱯᱮ᱾ Good night. Bye bye. Good night.